ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news channel ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱜᱟᱞᱢᱟᱨᱟᱣᱟ ᱥᱚᱢᱟᱡᱽᱫᱟᱨ᱾ ᱪᱮᱫᱟᱜ ᱱᱤᱭᱟᱹ ᱥᱚᱢᱟᱡᱽᱫᱟᱨ ᱵᱟᱨᱮᱛᱮ ᱜᱟᱞᱢᱟᱨᱟᱣ ᱤᱧ ᱢᱮᱱᱫᱟ ᱟᱯᱮ ᱠᱚ ᱥᱟᱢᱟᱝ ᱨᱮ ᱥᱮ ᱟᱯᱮ ᱠᱚ ᱛᱟᱞᱟᱨᱮ ᱠᱟᱛᱷᱟᱧ ᱫᱚᱦᱚᱧ ᱢᱮᱱᱫᱟ, ᱞᱮᱠᱤᱱ ᱚᱱᱠᱟᱱ ᱦᱚᱲ ᱜᱮ ᱵᱟᱹᱧ ᱧᱟᱢᱮᱫ ᱠᱚᱛᱮ ᱥᱮ ᱚᱱᱠᱟᱱ ᱦᱚᱲ ᱜᱮ ᱵᱟᱠᱚ ᱠᱚᱱᱮᱠᱴᱚᱜ ᱠᱟᱱᱛᱮ, ᱚᱱᱟᱛᱮ ᱱᱚᱰᱮ ᱫᱩᱲᱩᱵ ᱠᱟᱛᱮ ᱤᱧ ᱠᱟᱛᱷᱟᱧ ᱫᱚᱦᱚᱭᱮᱫᱟ ᱚᱱᱟ ᱤᱭᱩᱴᱩᱵᱽ ᱢᱟᱫᱽᱫᱷᱚᱢ ᱛᱮ᱾ ᱱᱤᱭᱟᱹ ᱠᱟᱛᱷᱟ ᱱᱟᱥᱮ ᱵᱤᱥᱛᱟᱨ ᱛᱮ ᱟᱸᱡᱚᱢ ᱦᱩᱭᱩᱜ ᱛᱟᱵᱚᱱᱟ, ᱪᱮᱫᱟᱜ ᱪᱮ ᱱᱤᱭᱟᱹ ᱟᱹᱰᱤ ᱤᱢᱯᱚᱨᱴᱮᱱᱴ ᱜᱮᱭᱟ, ᱴᱷᱤᱠ ᱜᱮᱭᱟ᱾ ᱛᱚ ᱥᱚᱢᱟᱡᱽᱫᱟᱨ ᱫᱚ ᱡᱟᱭᱜᱟ ᱡᱟᱭᱜᱟ ᱨᱤᱧ ᱪᱟᱞᱟᱜ ᱠᱟᱱᱟ, ᱟᱜᱚᱨ ᱥᱟᱣᱟᱞ ᱞᱮᱠᱷᱟᱱ ᱠᱚᱧ ᱥᱟᱣᱟᱞᱮᱭᱟ, ᱢᱟᱹᱡᱷᱤ ᱦᱟᱲᱟᱢ ᱜᱮ ᱛᱷᱚᱨ, ᱡᱮ ᱚᱱᱟ ᱟᱛᱳ ᱨᱮᱱ ᱢᱮᱱ ᱦᱚᱲ ᱜᱮ ᱛᱷᱚᱨ᱾ ᱟᱨ ᱩᱱᱤᱧ ᱥᱟᱣᱟᱞ ᱞᱮᱠᱷᱟᱱ ᱩᱱᱤ ᱴᱷᱮᱱ ᱦᱚᱸ ᱚᱠᱚᱭ ᱥᱟᱣᱟᱞ ᱨᱮᱱᱟᱜ ᱡᱚᱵᱟᱵ ᱜᱮ ᱵᱟᱹᱱᱩᱜ ᱛᱟᱭᱟ᱾ ᱠᱩᱞᱤ ᱢᱟᱧ ᱠᱩᱞᱤᱭᱮ ᱜᱮ, ᱥᱮ ᱨᱚᱲ ᱨᱮᱱᱟᱜ ᱛᱟᱹᱨᱤᱠᱟ ᱵᱟᱹᱱᱩᱜ ᱛᱟᱭᱟ, ᱪᱮᱫ ᱮ ᱨᱚᱲᱟ ᱵᱟᱭ ᱨᱚᱲᱟ᱾ ᱟᱫᱚ ᱚᱱᱠᱟᱱ ᱠᱚ ᱦᱚᱲ ᱥᱚᱢᱟᱡᱽ ᱨᱮᱠᱚ ᱫᱚᱦᱚ ᱟᱠᱟᱫ ᱠᱚᱣᱟ, ᱡᱮ ᱵᱚᱞᱮ ᱚᱠᱚᱭᱴᱟᱜ ᱡᱚᱵᱟᱵ ᱦᱚᱸ ᱵᱟᱭ ᱮᱢ ᱫᱟᱲᱮᱭᱟᱜ, ᱥᱮ ᱱᱤᱭᱟᱹ ᱡᱟᱦᱟᱱᱟᱜ ᱟᱵᱚᱣᱟᱜ ᱥᱚᱢᱟᱡᱽ ᱵᱟᱨᱮᱛᱮ ᱡᱟᱱᱠᱟᱨᱤ ᱵᱟᱹᱱᱩᱜ ᱛᱟᱭᱟ, ᱥᱮ ᱪᱮᱫ ᱞᱮᱠᱟ ᱟᱵᱚᱣᱟᱜ ᱥᱚᱢᱟᱡᱽ ᱪᱟᱞᱟᱜᱼᱟ, ᱚᱱᱟ ᱠᱚ ᱠᱳᱭ ᱡᱟᱱᱠᱟᱨᱤ ᱵᱟᱹᱱᱩᱜ ᱛᱟᱠᱚᱣᱟ᱾ ᱮᱱᱦᱚᱸ ᱢᱟᱹᱡᱷᱤ ᱦᱟᱲᱟᱢ ᱠᱚ ᱪᱩᱱᱟᱹᱣ ᱟᱠᱚ ᱠᱟᱱᱟ᱾ ᱤᱧ ᱫᱚ ᱱᱤᱭᱟᱹ ᱠᱟᱛᱷᱟᱧ ᱢᱮᱱᱫᱟ, ᱵᱚᱞᱮ ᱟᱵᱚ ᱥᱚᱢᱟᱡᱽᱫᱟᱨᱤ ᱟᱹᱰᱤ ᱠᱚᱢ ᱦᱮᱱᱟᱜ ᱛᱟᱵᱚᱱᱟ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ᱾ ᱦᱮᱸ, ᱢᱤᱫ ᱵᱟᱨ ᱠᱚᱢ ᱥᱮ ᱠᱚᱢ 10% ᱦᱮᱱᱟᱜ ᱠᱚᱣᱟ, ᱢᱟ 10% ᱢᱟ ᱡᱟᱫᱟᱭᱮᱱ, 5% ᱜᱮ ᱢᱮᱱᱟᱜ ᱠᱚᱣᱟ ᱥᱚᱢᱟᱡᱽᱫᱟᱨ ᱦᱚᱲ᱾ ᱥᱚᱢᱟᱡᱽᱫᱟᱨ ᱦᱚᱲ, ᱥᱟᱹᱨᱤ ᱠᱟᱛᱷᱟ᱾ ᱟᱛᱳ ᱨᱮ ᱢᱤᱫᱴᱮᱱ ᱮᱢ ᱧᱟᱢᱮᱭᱟ ᱥᱚᱢᱟᱡᱽᱫᱟᱨ ᱦᱚᱲ, ᱞᱮᱠᱤᱱ ᱩᱱᱤᱭᱟᱜ ᱠᱟᱛᱷᱟ ᱚᱠᱚᱭ ᱦᱚᱸ ᱵᱟᱠᱚ ᱟᱸᱡᱚᱢ ᱛᱟᱭᱟ᱾ ᱢᱟᱱ ᱞᱤᱭᱟ ᱡᱮ ᱤᱧ ᱮᱠᱡᱟᱢᱯᱚᱞ ᱤᱧ ᱠᱟᱹᱱᱟᱹᱧ, ᱴᱷᱤᱠ ᱜᱮᱭᱟ, ᱱᱤᱛᱚᱜ ᱤᱧ ᱱᱚᱰᱮᱧ ᱡᱟᱦᱟᱸ ᱟᱛᱳ ᱨᱮᱱ ᱠᱚᱲᱟᱧ ᱢᱮᱛᱟᱣ ᱠᱚᱣᱟ, ᱤᱧᱟᱹᱜ ᱠᱟᱛᱷᱟ ᱵᱟᱠᱚ ᱟᱸᱡᱚᱢᱟ᱾ ᱦᱟᱱᱠᱟ ᱫᱚ ᱵᱟᱝ ᱭᱟ ᱱᱤᱝᱠᱟ, ᱦᱟᱱᱠᱟ ᱫᱚ ᱵᱟᱝ ᱱᱤᱝᱠᱟ᱾ ᱟᱯᱮ ᱟᱭᱢᱟ ᱞᱮᱠᱟᱱ ᱵᱷᱤᱰᱤᱭᱳ ᱯᱮ ᱧᱮᱞᱮᱫ ᱠᱟᱱ ᱛᱤᱧ ᱜᱮᱭᱟ᱾ ᱤᱧ ᱫᱚ ᱥᱟᱹᱦᱤ ᱠᱟᱛᱷᱟ ᱠᱟᱱ ᱛᱤᱧᱟᱹ ᱥᱮ ᱵᱟᱹᱲᱤᱡ, ᱚᱱᱟ ᱟᱯᱮ ᱠᱚᱢᱮᱱᱴ ᱠᱟᱛᱮ ᱞᱟᱹᱭᱟᱯᱮ, ᱛᱚᱵᱮ ᱵᱟᱰᱟᱭ ᱦᱚᱪᱚᱧᱟ᱾ ᱞᱮᱠᱤᱱ ᱤᱧ ᱚᱠᱚᱭ ᱦᱚᱸ ᱵᱟᱠᱚ ᱜᱚᱲᱚᱣᱟᱹᱧ ᱠᱟᱱᱟ᱾ ᱮᱱᱦᱚᱸ ᱵᱚᱞᱮ ᱤᱧ ᱪᱮᱫ ᱦᱚᱸ ᱵᱟᱹᱧ ᱵᱟᱰᱟᱭᱟ, ᱮᱱᱦᱚᱸ ᱟᱜᱮ ᱞᱟᱦᱟ ᱞᱟᱦᱟᱧ ᱠᱳᱥᱤᱥ ᱮᱫᱟ᱾ ᱵᱚᱞᱮ ᱠᱩᱪ ᱥᱚᱢᱟᱡᱽ ᱨᱮᱦᱚᱸ ᱥᱟᱣᱟᱞ ᱠᱚ ᱥᱮ ᱢᱤᱫᱴᱮᱱ ᱟᱹᱨᱥᱤᱧ ᱩᱫᱩᱜ ᱟᱠᱚ, ᱱᱤᱭᱟᱹ ᱫᱚ ᱜᱟᱞᱟᱛ ᱜᱮᱭᱟ, ᱱᱤᱭᱟᱹ ᱫᱚ ᱥᱟᱹᱦᱤ ᱜᱮᱭᱟ᱾ ᱞᱮᱠᱤᱱ ᱚᱱᱠᱟᱱ ᱦᱚᱲ ᱥᱟᱯᱳᱨᱴ, ᱚᱱᱠᱟᱱ ᱦᱚᱲ ᱤᱧ ᱥᱟᱯᱳᱨᱴ ᱵᱟᱠᱚ ᱥᱟᱯᱳᱨᱴᱤᱧ ᱠᱟᱱᱟ᱾ ᱢᱮᱱ ᱯᱚᱭᱮᱱᱴ ᱫᱚ ᱠᱟᱱᱟ ᱟᱵᱚ ᱦᱚᱲ ᱨᱮ ᱥᱚᱢᱟᱡᱽᱫᱟᱨᱤ ᱠᱚᱢ ᱜᱮ ᱛᱟᱵᱚᱱᱟ, ᱵᱩᱲ ᱵᱟᱹᱠᱤ ᱡᱟᱫᱟ ᱢᱮᱱᱟᱜ ᱛᱟᱵᱚᱱᱟ᱾ ᱟᱯᱮ ᱟᱵᱚ ᱧᱮᱞ ᱠᱚᱯᱮ, ᱠᱚᱲᱟ ᱠᱩᱲᱤ ᱪᱮᱫ ᱞᱮᱠᱟᱱ ᱡᱟᱭᱜᱟ ᱠᱚ ᱧᱟᱯᱟᱢᱚᱜᱼᱟ, ᱢᱮᱞᱟ ᱴᱷᱮᱞᱟ ᱨᱮᱠᱚ ᱧᱟᱯᱟᱢᱚᱜᱼᱟ, ᱯᱷᱩᱴᱵᱚᱞ ᱨᱮ, ᱡᱟᱛᱨᱟ ᱯᱟᱨᱴᱤ, ᱵᱟᱥ ᱤᱱᱟᱹ ᱠᱚᱨᱮ ᱜᱮ᱾ ᱮᱠᱡᱩᱴ ᱢᱮᱱᱟᱜ ᱠᱚᱣᱟ᱾ ᱟᱯᱮ ᱮᱠᱡᱟᱢᱯᱟᱞ ᱤᱧ ᱩᱫᱩᱜ ᱟᱯᱮ ᱠᱟᱱᱟ, ᱟᱯᱮ ᱧᱮᱞᱮᱫ ᱠᱟᱱ ᱜᱮᱭᱟ ᱥᱚᱱᱫᱮᱥ ᱢᱚᱦᱮᱥᱣᱟᱨᱤᱭᱟᱜ ᱵᱷᱤᱰᱤᱭᱳ᱾ ᱤᱧ ᱫᱚ ᱦᱟᱨ ᱵᱷᱤᱰᱤᱭᱳᱧ ᱧᱮᱞᱮᱫ ᱛᱟᱭᱟ᱾ 50-60 ᱴᱤ ᱦᱮᱱᱟᱜ ᱠᱚᱣᱟ ᱥᱮ 100 ᱴᱤ ᱠᱚ ᱛᱟᱦᱮᱱ ᱠᱟᱱᱟ, ᱮᱠᱮᱱ ᱪᱮᱫ ᱠᱟᱱ ᱠᱚ ᱦᱚᱲ ᱠᱚ ᱛᱟᱦᱮᱱ ᱠᱟᱱᱟ, ᱵᱟᱲᱟᱭ ᱜᱮᱭᱟ ᱯᱮ? ᱟᱯᱮ ᱯᱮ ᱧᱮᱞᱮᱫ ᱠᱚ ᱜᱮᱭᱟ ᱥᱮ ᱤᱭᱟᱹ ᱛᱟᱭᱱᱚᱢ ᱨᱮ, ᱩᱱᱠᱩ ᱢᱮᱱᱟᱜ ᱠᱚᱣᱟ ᱮᱠᱮᱱ ᱠᱩᱲᱤ ᱠᱚᱲᱟ, ᱠᱚᱢ ᱥᱮ ᱠᱚᱢ 16, 15, 16, 17, 18, 19, 20, 25 ᱦᱟᱹᱵᱤᱡ ᱦᱮᱱᱟᱜ ᱠᱚ, 25-30 ᱦᱟᱹᱵᱤᱡ ᱠᱚ ᱛᱟᱦᱮᱱ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱮᱠᱮᱱ ᱠᱚᱲᱟ ᱥᱮ ᱮᱠᱮᱱ ᱠᱩᱲᱤ, ᱮᱠᱮᱱ ᱤᱭᱟᱝ ᱡᱟᱣᱟᱱ ᱠᱚᱲᱟ ᱠᱩᱲᱤ ᱵᱚᱞᱮ ᱥᱚᱱᱫᱮᱥ ᱢᱚᱦᱮᱥᱣᱟᱨᱤᱭᱟᱜ ᱠᱟᱛᱷᱟ ᱠᱚ ᱟᱸᱡᱚᱢ ᱮᱫᱟ᱾ ᱟᱯᱮ ᱚᱸᱰᱮ ᱯᱮ ᱵᱩᱡᱷᱟᱹᱣ ᱫᱟᱲᱮᱭᱟᱜ ᱠᱟᱱᱟ, ᱩᱱᱠᱩ ᱦᱩᱭᱱᱟ ᱠᱚ ᱥᱚᱢᱟᱡᱽᱫᱟᱨ, ᱵᱚᱞᱮ ᱟᱜᱮ ᱠᱚ ᱪᱮᱫ ᱞᱮᱠᱟ ᱛᱮᱠᱚ ᱤᱫᱤᱭᱟ ᱥᱮ ᱟᱠᱚᱣᱟᱜ ᱞᱟᱭᱤᱯᱷ ᱪᱮᱫ ᱞᱮᱠᱟ ᱠᱚ ᱪᱮᱧᱡᱟ᱾ ᱡᱟᱦᱟᱸ ᱴᱷᱮᱱ ᱠᱷᱚᱱ ᱪᱮᱫ ᱠᱟᱛᱮ ᱮᱢ ᱪᱮᱧᱡᱟ, ᱟᱜᱮ ᱟᱢᱟᱜ ᱞᱟᱭᱤᱯᱷ ᱮᱢ ᱪᱟᱞᱟᱣᱟ, ᱥᱮ ᱵᱟᱝ? ᱚᱱᱠᱟᱱ ᱠᱚ ᱧᱮᱞ ᱠᱚᱢ ᱠᱩᱲᱤ ᱠᱚᱲᱟ, ᱩᱱᱠᱩ ᱠᱚ ᱡᱟᱢᱟᱜ ᱠᱟᱱᱟ, ᱠᱟᱛᱷᱟ ᱠᱚ ᱟᱸᱡᱚᱢᱮᱫ ᱛᱟᱭᱟ, ᱠᱩᱪ ᱱᱚᱞᱮᱡᱽ ᱠᱚ ᱪᱮᱫ ᱡᱚᱝᱟᱜ ᱠᱟᱱᱟ᱾ ᱟᱵᱚ ᱦᱚᱲ ᱫᱚ ᱪᱮᱫ ᱠᱚ ᱪᱮᱠᱟᱭᱮᱫᱟ? ᱢᱮᱞᱟ ᱴᱷᱮᱞᱟ ᱨᱮ ᱪᱟᱞᱟᱜᱼᱟ, ᱠᱩᱪ ᱱᱚᱞᱮᱡᱽ ᱪᱮᱫ ᱫᱟᱲᱮᱭᱟᱜᱼᱟ, ᱚᱸᱰᱮ ᱪᱮᱫ ᱫᱟᱲᱮᱭᱟᱜᱼᱟ? ᱠᱳᱭ ᱢᱮᱞᱟ ᱴᱷᱮᱞᱟ ᱠᱳᱭ ᱱᱚᱞᱮᱡᱽ ᱵᱟᱹᱱᱩᱜᱼᱟ᱾ ᱟᱨ ᱯᱷᱩᱴᱵᱚᱞ ᱨᱮ ᱠᱳᱭ ᱱᱚᱞᱮᱡᱽ ᱢᱮᱱᱟᱜᱼᱟ ᱡᱮ ᱠᱚᱲᱟ ᱠᱚ ᱠᱷᱮᱞᱳᱰ ᱠᱟᱱᱟ? ᱦᱟᱨ ᱮᱠ ᱟᱛᱳ ᱨᱮᱜᱮ ᱱᱤᱭᱟᱹ ᱵᱤᱢᱟᱨᱤ ᱢᱮᱱᱟᱜᱼᱟ, ᱵᱚᱞᱮ ᱯᱷᱩᱴᱵᱚᱞ ᱢᱮᱪ ᱦᱚᱪᱚᱭᱟᱭ, ᱚᱸᱰᱮ ᱠᱳᱭ ᱢᱳᱴᱤᱵᱷᱮᱥᱚᱱ ᱞᱮᱠᱟᱱ ᱠᱟᱛᱷᱟ ᱦᱚᱸ ᱠᱚ ᱨᱚᱲᱟ᱾ ᱟᱫᱚ ᱚᱠᱟ ᱠᱷᱚᱱ ᱢᱳᱴᱤᱵᱷᱮᱥᱚᱱ, ᱚᱠᱟ ᱠᱷᱚᱱ ᱫᱤᱢᱟᱜᱽ ᱵᱟᱞᱟ ᱦᱚᱲᱮ ᱵᱮᱱᱟᱣᱟ ᱥᱮ ᱥᱚᱢᱟᱡᱽᱫᱟᱨ ᱦᱚᱲᱮ ᱵᱮᱱᱟᱣᱟ? ᱩᱱᱤ ᱢᱟ ᱥᱩᱨᱩ ᱠᱷᱚᱡ ᱜᱮ, ᱠᱟᱹᱴᱤᱡ ᱠᱷᱚᱡ ᱜᱮ ᱯᱷᱩᱴᱵᱚᱞ ᱠᱷᱚᱡ ᱪᱟᱥᱠᱟ ᱫᱮᱡ ᱮᱭᱟ, ᱞᱟᱹᱴᱩ ᱦᱟᱹᱵᱤᱡ ᱫᱮᱡᱚᱜᱼᱟ, ᱫᱮᱡ ᱮᱭᱟ᱾ ᱟᱫᱚ ᱩᱱᱤ ᱢᱳᱴᱤᱵᱷᱮᱴ ᱫᱚ ᱚᱠᱟ ᱠᱷᱚᱡ ᱦᱩᱭᱩᱜᱼᱟ? ᱥᱮ ᱩᱱᱤ ᱥᱚᱢᱟᱡᱽᱫᱟᱨ ᱦᱚᱲ ᱫᱚ ᱚᱠᱟ ᱠᱷᱚᱡ ᱦᱩᱭᱩᱜᱼᱟ? ᱡᱮ ᱩᱱᱤ ᱠᱟᱹᱴᱤᱡ ᱠᱷᱚᱡ ᱜᱮ ᱜᱟᱞᱟᱛ ᱰᱟᱭᱨᱮᱠᱥᱚᱱ ᱛᱮ ᱪᱟᱞᱟᱜ ᱠᱟᱱᱟ᱾ ᱟᱵᱚ ᱱᱤᱭᱟᱹ ᱠᱚ ᱵᱚᱫᱚᱞ ᱦᱩᱭᱩᱜ ᱛᱟᱵᱚᱱᱟ᱾ ᱯᱷᱩᱴᱵᱚᱞ, ᱡᱟᱛᱨᱟ ᱯᱟᱨᱴᱤ, ᱱᱟᱪ ᱜᱟᱱᱟ, ᱱᱟᱭᱤᱴ ᱫᱷᱟᱢᱟᱠᱟ, ᱱᱤᱭᱟᱹ ᱟᱜᱟᱨ ᱱᱤᱭᱟᱹ ᱵᱚᱱ ᱵᱟᱹᱜᱤ ᱞᱮᱠᱷᱟᱡ ᱟᱵᱚ ᱦᱚᱲ ᱵᱟᱝ ᱥᱚᱢᱟᱡᱽᱫᱟᱨ ᱠᱮᱴᱮᱜᱚᱨᱤ ᱨᱮᱵᱚᱱ ᱦᱤᱡᱩᱜᱼᱟ᱾ ᱵᱟᱠᱷᱟᱡ ᱚᱱᱮ ᱵᱩᱲᱵᱟᱠ ᱠᱮᱴᱮᱜᱚᱨᱤ ᱨᱮ ᱦᱮᱱᱟᱜ ᱵᱚᱱ ᱜᱮ, ᱚᱱᱟ ᱢᱟ ᱦᱟᱨᱮᱠ ᱦᱚᱲ ᱜᱮ ᱪᱟᱞᱟᱜ ᱠᱟᱱ᱾ ᱤᱧ ᱫᱚ ᱵᱟᱹᱧ ᱢᱮᱱᱫᱟ ᱵᱚᱞᱮ ᱯᱷᱩᱴᱵᱚᱞ ᱟᱞᱚᱯᱮ ᱠᱷᱮᱞᱳᱰᱟ ᱟᱨ ᱮᱱᱛᱮᱫ ᱢᱮᱞᱟ ᱴᱷᱮᱞᱟ ᱟᱞᱚᱯᱮ ᱪᱟᱞᱟᱜᱼᱟ, ᱪᱟᱞᱟᱜ ᱯᱮ, ᱞᱮᱠᱤᱱ ᱥᱚᱢᱟᱡᱽᱫᱟᱨ ᱵᱮᱱᱟᱜ ᱯᱮ᱾ ᱥᱚᱢᱟᱡᱽᱫᱟᱨ ᱪᱮᱫ ᱞᱮᱠᱟᱢ ᱵᱮᱱᱟᱣᱟ? ᱚᱱᱠᱟᱱᱟᱜ ᱴᱤᱢ ᱵᱮᱱᱟᱣ ᱢᱮ, ᱚᱱᱠᱟ ᱡᱩᱛ ᱯᱮ, ᱵᱚᱞᱮ ᱟᱵᱚᱣᱟᱜ ᱥᱚᱢᱟᱡᱽ ᱪᱮᱫ ᱞᱮᱠᱟ ᱛᱮ ᱪᱟᱞᱟᱜᱼᱟ᱾ ᱟᱵᱚᱣᱟᱜ ᱥᱚᱢᱟᱡᱽ ᱟᱞᱮ ᱞᱮ ᱵᱟᱹᱲᱤᱡ ᱫᱟ ᱥᱮᱧ ᱪᱤᱠᱟᱹᱭᱮᱫᱟ, ᱡᱟᱦᱟᱱᱟᱜ ᱤᱧ ᱠᱟᱹᱢᱤᱭᱮᱫᱟ, ᱱᱤᱭᱟᱹ ᱠᱩᱲᱤ ᱠᱚᱲᱟ ᱯᱮ ᱟᱸᱡᱚᱢᱮᱫ ᱠᱟᱱ ᱜᱮᱭᱟ ᱤᱧᱟᱹᱜ ᱠᱟᱛᱷᱟ᱾ ᱪᱮᱫᱟᱜ ᱟᱯᱮ ᱜᱮᱯᱮ ᱱᱤᱭᱟᱹ ᱵᱷᱚᱵᱤᱥᱥᱚᱛ ᱵᱚᱫᱚᱞᱟ᱾ ᱠᱩᱲᱤ ᱠᱚᱲᱟ ᱜᱮ ᱵᱟᱯᱮ ᱜᱩᱱᱟᱹᱱᱚᱜ ᱠᱷᱟᱡ ᱥᱚᱢᱟᱡᱽ ᱞᱟᱹᱜᱤᱫ ᱛᱮ, ᱛᱚ ᱪᱮᱫ ᱯᱮ ᱪᱮᱠᱟᱭᱟ ᱟᱯᱮ ᱥᱚᱢᱟᱡᱽ ᱨᱮ ᱛᱟᱦᱮᱸ ᱠᱟᱛᱮ ᱫᱚ? ᱪᱮᱫ ᱞᱟᱹᱜᱤᱫ ᱯᱮ ᱯᱷᱟᱭᱫᱟ, ᱪᱮᱫ ᱞᱟᱹᱜᱤᱫ ᱯᱮ ᱛᱟᱦᱮᱱ ᱠᱟᱱᱟ ᱥᱚᱢᱟᱡᱽ ᱨᱮᱫᱚ? ᱥᱚᱢᱟᱡᱽ ᱞᱟᱹᱜᱤᱫ ᱫᱚ ᱵᱟᱢ ᱜᱩᱱᱟᱹᱱᱚᱜ ᱠᱷᱟᱡ᱾ ᱤᱧ ᱧᱮᱞ ᱢᱮ, ᱱᱚᱜᱼᱚᱭ ᱪᱮᱫ ᱦᱚᱸ ᱵᱟᱹᱧ ᱵᱟᱲᱟᱭ ᱠᱟᱱᱟ, ᱱᱚᱜᱼᱚᱭ ᱤᱧ ᱥᱟᱵ ᱠᱟᱫᱟ ᱱᱤᱭᱟᱹ ᱮᱱᱛᱮᱫ, ᱡᱟᱦᱟᱸᱭ ᱱᱤᱝᱠᱟ ᱟᱠᱚ ᱢᱮ, ᱩᱱᱠᱩ ᱨᱚᱲ ᱦᱚᱸᱠᱚ ᱨᱚᱲ ᱫᱟᱲᱮᱭᱟᱜᱼᱟ᱾ ᱦᱚᱞᱟ ᱢᱤᱫᱴᱮᱱ ᱯᱷᱩᱴᱵᱚᱞ ᱢᱮᱪ ᱨᱮᱧ ᱪᱟᱞᱟᱣ ᱞᱮᱱᱟ, ᱚᱱᱟ ᱦᱚᱸ ᱯᱳᱞᱴᱤ ᱠᱚ ᱟᱲᱟᱜ ᱞᱮᱫ ᱠᱚᱣᱟ᱾ ᱟᱫᱚ ᱱᱤᱭᱟᱹ ᱞᱟᱹᱭ ᱛᱤᱧ ᱪᱟᱞᱟᱣ ᱞᱮᱱᱟ, ᱪᱮᱫᱟᱜ ᱤᱧ ᱢᱮᱛᱟ ᱯᱮ ᱫᱟ, ᱠᱩᱪ ᱥᱟᱣᱟᱞᱤᱧ ᱠᱩᱞᱤ ᱯᱮᱭᱟ, ᱞᱟᱹᱭ ᱯᱮ᱾ ᱢᱮᱱ ᱫᱟᱠᱚ, "ᱚᱠᱚᱭ ᱮᱢ ᱫᱟᱲᱮᱭᱟᱜᱼᱟ ᱥᱟᱣᱟᱞ ᱫᱚᱭᱟ? ᱚᱱᱠᱟᱱ ᱠᱚ ᱨᱚᱨᱚᱲ ᱦᱚᱲ ᱜᱮ ᱵᱟᱹᱱᱩᱜ ᱠᱚᱣᱟ᱾" ᱟᱫᱚ ᱚᱸᱰᱮ ᱤᱧ ᱦᱚᱸ ᱦᱚᱥᱞᱟ ᱦᱟᱲᱟᱣᱮᱱ ᱛᱤᱧᱟᱹ᱾ ᱫᱟ ᱥᱟᱹᱦᱤ ᱠᱟᱛᱷᱟ ᱢᱟᱭ ᱨᱚᱲ ᱠᱮᱫ, ᱵᱚᱞᱮ ᱚᱠᱚᱭ ᱮᱢ ᱫᱟᱲᱮᱭᱟᱛᱟᱢᱟ? ᱡᱚᱛᱚ ᱜᱮ ᱞᱮᱞᱦᱟ ᱢᱮᱱᱟᱜ ᱠᱚᱣᱟ, ᱚᱠᱚᱭ ᱡᱚᱵᱟᱵ ᱮᱢ ᱫᱟᱲᱮᱭᱟᱜᱼᱟ? ᱟᱨᱮ ᱭᱟ, ᱵᱷᱤᱰᱤᱭᱳ ᱵᱮᱱᱟᱣ ᱢᱮ, ᱡᱟᱦᱟᱱᱟᱜ ᱮᱢ ᱨᱚᱲ ᱫᱟᱲᱮᱭᱟᱜ ᱜᱮᱭᱟ ᱥᱮ ᱵᱟᱢ ᱨᱚᱲ ᱫᱟᱲᱮᱭᱟᱜᱼᱟ, ᱚᱱᱟ ᱨᱮᱱᱟᱜ ᱦᱤᱢᱢᱚᱛ ᱦᱚᱸ ᱵᱟᱹᱱᱩᱜ ᱠᱚᱣᱟ᱾ ᱧᱮᱞ ᱠᱚᱢ, ᱯᱟᱲᱦᱟᱣ ᱞᱤᱠᱷᱟᱹ ᱠᱚᱲᱟ ᱢᱮᱱᱟᱜ ᱠᱚᱣᱟ ᱯᱷᱩᱴᱵᱚᱞ ᱤᱭᱟᱹ ᱨᱮ, ᱩᱱᱠᱩ ᱦᱚᱸ ᱥᱟᱣᱟᱞ ᱠᱩᱞᱤ ᱠᱚᱢ, ᱨᱚᱲ ᱦᱚᱸᱠᱚ ᱨᱚᱲ ᱫᱟᱲᱮᱭᱟᱜᱼᱟ᱾ ᱟᱨ ᱠᱟᱢᱥᱟᱣ ᱵᱟᱲᱟᱭᱟᱠᱚ ᱦᱟᱱᱛᱮ ᱱᱟᱛᱮ᱾ ᱟᱨᱮ ᱭᱟᱨ, ᱩᱱᱟᱹᱜ ᱱᱚᱞᱮᱡᱽ ᱫᱚᱦᱚᱭ ᱛᱟᱵᱚᱱ ᱯᱮ᱾ ᱟᱜᱟᱨ ᱯᱮ ᱫᱟᱬᱟᱱ ᱠᱟᱱ ᱠᱷᱟᱡ ᱫᱤᱥᱚᱢ ᱫᱩᱱᱤᱭᱟᱹ, ᱤᱧ ᱦᱚᱸ ᱥᱟᱣᱟᱞᱤᱧ ᱢᱮᱥᱮ ᱭᱟᱨ, ᱤᱧ ᱡᱚᱵᱟᱵ ᱮᱢ ᱫᱟᱲᱮᱭᱟᱜ ᱠᱟᱱᱟ ᱥᱮ ᱵᱟᱝ? ᱟᱫᱚ ᱪᱮᱫ ᱜᱮ ᱵᱟᱝ, ᱚᱱᱟ ᱨᱮᱱᱟᱜ ᱠᱳᱭ ᱥᱟᱣᱟᱞᱮᱢ, ᱚᱱᱟ ᱨᱮᱱᱟᱜ ᱠᱳᱭ ᱨᱮᱥᱯᱚᱱᱥ ᱵᱟᱝ, ᱥᱮ ᱡᱟᱦᱟᱱᱟᱜ ᱟᱢᱮ ᱥᱟᱣᱟᱞᱮ ᱢᱮ ᱥᱚᱢᱟᱡᱽ ᱵᱟᱨᱮᱛᱮ᱾ ᱟᱢ ᱥᱟᱣᱟᱞᱤᱧᱟᱹ ᱛᱚᱵᱮ ᱥᱚᱢᱟᱡᱽ ᱵᱟᱨᱮᱛᱮ ᱤᱧ ᱡᱟᱦᱟᱱᱟᱜ ᱠᱟᱛᱷᱟᱧ ᱞᱟᱹᱭᱟᱢᱟ᱾ ᱟᱫᱚ ᱤᱧ ᱦᱚᱸ ᱵᱟᱢ ᱥᱟᱣᱟᱞᱤᱧᱟᱹ, ᱥᱮ ᱟᱢ ᱥᱟᱣᱟᱞᱮᱢ, ᱨᱚᱲ ᱜᱮ ᱵᱟᱢ ᱨᱚᱲ ᱫᱟᱲᱮᱭᱟᱜᱼᱟ᱾ ᱱᱤᱭᱟᱹ ᱯᱨᱚᱵᱞᱮᱢ ᱟᱨᱮᱠ ᱟᱛᱳ ᱨᱮ ᱢᱮᱱᱟᱜᱼᱟ, ᱵᱚᱞᱮ ᱟᱵᱚ ᱦᱚᱲ ᱥᱚᱢᱟᱡᱽᱫᱟᱨ ᱠᱚᱢ ᱜᱮᱛᱟ ᱵᱚᱱᱟ᱾ ᱟᱜᱟᱨ ᱥᱚᱢᱟᱡᱽᱫᱟᱨᱮᱢ ᱟᱜᱮᱢ ᱞᱟᱦᱟᱭ ᱠᱷᱟᱡ, ᱥᱚᱢᱟᱡᱽᱫᱟᱨᱮᱢ ᱵᱮᱱᱟᱣ ᱠᱷᱟᱡ, ᱛᱚ ᱠᱚᱲᱟ ᱠᱩᱲᱤ ᱡᱚᱢᱟᱜ ᱦᱩᱭᱩᱜ ᱛᱟᱯᱮᱭᱟ ᱦᱟᱨᱮᱠ ᱟᱛᱳ ᱨᱮ᱾ ᱟᱨ ᱠᱟᱛᱷᱟ ᱡᱩᱨᱤ ᱦᱩᱭᱩᱜ ᱛᱟᱵᱚᱱᱟ, ᱟᱵᱚᱣᱟᱜ ᱥᱚᱢᱟᱡᱽ ᱪᱮᱫ ᱞᱮᱠᱟᱛᱮ ᱪᱟᱞᱟᱜᱼᱟ᱾ ᱴᱷᱤᱠ ᱜᱮᱭᱟ, ᱟᱜᱮ ᱟᱵᱚᱣᱟᱜ ᱵᱷᱚᱵᱤᱥ ᱪᱮᱫ ᱞᱮᱠᱟ ᱵᱮᱱᱟᱜᱼᱟ, ᱛᱚᱵᱮ ᱟᱹᱱᱤᱡ ᱜᱮ ᱟᱵᱚ ᱵᱚᱱ ᱥᱩᱫᱷᱨᱟᱹᱜ ᱠᱷᱟᱡ, ᱵᱟᱠᱷᱟᱡ ᱫᱚ ᱠᱳᱭ ᱤᱭᱟᱹ ᱵᱟᱹᱱᱩᱜᱼᱟ᱾ ᱟᱵᱚ ᱢᱟ ᱠᱩᱲᱤ ᱠᱚᱲᱟ ᱮᱱᱛᱮ ᱫᱩᱞᱟᱹᱲ ᱨᱮᱠᱚ ᱯᱷᱟᱸᱥᱟᱣ ᱠᱚᱜᱼᱟ᱾ ᱟᱨᱮ ᱫᱩᱞᱟᱹᱲᱚᱜ ᱢᱮᱭᱟ, ᱠᱩᱪᱷᱚᱜ ᱢᱮ, ᱛᱚ ᱥᱚᱢᱟᱡᱽ ᱦᱚᱸ ᱧᱮᱞ ᱛᱟᱢ᱾ ᱤᱧᱟᱹᱜ ᱫᱩᱞᱟᱹᱲ ᱛᱮᱠᱚ ᱟᱛᱳ ᱟᱛᱳ ᱧᱮᱞ ᱯᱮ, ᱧᱮᱞ ᱢᱤᱫᱴᱟᱝ ᱠᱟᱛᱷᱟᱧ ᱴᱟᱪᱟ ᱱᱚᱰᱮ ᱜᱮ᱾ ᱟᱛᱳ ᱟᱛᱳ ᱨᱮᱠᱚ ᱠᱚᱲᱟ ᱠᱩᱲᱤ ᱠᱚ ᱫᱩᱞᱟᱹᱲᱚᱜ ᱠᱟᱱᱟ᱾ ᱟᱫᱚ ᱩᱱᱠᱩ ᱵᱟᱠᱚ ᱜᱩᱱᱟᱹᱱᱚᱜ ᱠᱟᱱᱟ ᱵᱚᱞᱮ ᱟᱵᱚ ᱥᱚᱢᱟᱡᱽ ᱚᱠᱟ ᱥᱮᱫ ᱪᱟᱞᱟᱜ ᱠᱟᱱᱟ᱾ ᱫᱩᱞᱟᱹᱲᱚᱜ ᱢᱮ, ᱞᱮᱠᱤᱱ ᱥᱚᱢᱟᱡᱽ ᱦᱚᱸ ᱫᱷᱮᱭᱟᱱ ᱛᱟᱢ, ᱤᱧᱟᱹᱜ ᱥᱚᱢᱟᱡᱽ ᱚᱠᱟ ᱥᱮᱫ ᱪᱟᱞᱟᱜ ᱠᱟᱱᱟ᱾ ᱟᱭᱢᱟ ᱠᱟᱛᱷᱟ ᱢᱮᱱᱟᱜᱼᱟ ᱥᱚᱢᱟᱡᱽᱫᱟᱨᱤ ᱨᱮᱱᱟᱜ ᱟᱵᱚ ᱥᱚᱢᱟᱡᱽ ᱨᱮ, ᱞᱮᱠᱤᱱ ᱚᱱᱠᱟᱱ ᱦᱚᱲ ᱜᱮ ᱵᱟᱹᱧ ᱴᱟᱠᱨᱟᱣᱮᱫ ᱠᱚᱣᱟ ᱥᱮ ᱚᱱᱠᱟᱱ ᱦᱚᱲ ᱵᱟᱠᱚ ᱴᱟᱠᱨᱟᱣ ᱫᱤᱧᱟ, ᱵᱚᱞᱮ ᱤᱧ ᱢᱚᱡᱽ ᱠᱟᱛᱮ, ᱢᱚᱡᱽ ᱫᱩᱲᱩᱵ ᱠᱟᱛᱮ ᱱᱤᱝᱠᱟᱭ ᱜᱟᱞᱢᱟᱨᱟᱣ ᱫᱟᱲᱮᱭᱟᱜᱼᱟ᱾ ᱦᱤᱢᱢᱚᱛ ᱜᱮ ᱵᱟᱹᱱᱩᱜᱼᱟ᱾ ᱦᱤᱢᱢᱚᱛ ᱫᱚ ᱪᱮᱫ, ᱥᱚᱢᱟᱡᱽᱫᱟᱨᱤ ᱜᱮ ᱵᱟᱹᱱᱩᱜᱼᱟ᱾ ᱢᱟ ᱛᱚᱵᱮ, ᱟᱨ ᱢᱚᱡᱽ ᱯᱮ ᱟᱹᱭᱠᱟᱹᱣ ᱠᱷᱟᱱ ᱱᱤᱭᱟᱹ ᱠᱟᱛᱷᱟ, ᱛᱚ ᱥᱮᱭᱟᱨ ᱯᱮ, ᱞᱟᱭᱤᱠ ᱯᱮ, ᱟᱨ ᱥᱟᱵᱥᱠᱨᱟᱭᱤᱵ ᱯᱮ ᱡᱟᱹᱨᱩᱲ᱾ ᱪᱮᱫᱟᱜ ᱯᱮ ᱥᱟᱵᱥᱠᱨᱟᱭᱤᱵ ᱞᱮᱠᱷᱟᱡ ᱯᱮ ᱤᱧᱟᱹᱜ ᱟᱨ ᱤᱧ ᱯᱮ ᱢᱳᱴᱤᱵᱷᱮᱥᱚᱱᱤᱧᱟ, ᱥᱮ ᱟᱨ ᱢᱚᱡᱽ ᱢᱚᱡᱽ ᱠᱟᱛᱷᱟ ᱟᱯᱮ ᱠᱚ ᱛᱟᱞᱟᱧ ᱫᱚᱦᱚ ᱫᱟᱲᱮᱭᱟᱜᱼᱟ᱾ ᱢᱟ ᱛᱚᱵᱮ, ᱟᱨᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱡᱚᱛᱚ ᱠᱚ ᱥᱟᱹᱜᱩᱱ ᱡᱚᱦᱟᱨ᱾